ᱥᱟᱨᱱᱟ ᱫᱷᱚᱨᱚᱢ ᱠᱷᱚᱱ ᱵᱟᱨᱦᱮ ᱨᱮᱭᱟᱜ ᱫᱷᱚᱨᱚᱢ, ᱤᱥᱟᱹᱭ ᱫᱷᱚᱨᱚᱢ ᱥᱮᱫ ᱮ ᱥᱮᱱ ᱞᱮᱱ ᱛᱟᱵᱚᱱᱟ᱾ ᱢᱮᱱᱠᱷᱟᱱ ᱛᱤᱦᱤᱧ ᱟᱭᱟᱜ ᱠᱮᱴᱮᱡ ᱵᱤᱪᱟᱹᱨ ᱟᱨ ᱥᱚᱢᱟᱡᱽ ᱨᱮᱭᱟᱜ ᱯᱚᱨᱤᱥᱛᱷᱤᱛᱤ ᱧᱮᱞ ᱧᱟᱢᱮᱫ ᱠᱟᱱ ᱞᱮᱠᱟᱛᱮ ᱩᱱᱤ ᱵᱩᱡᱷᱟᱹᱣ ᱫᱟᱲᱮᱭᱟᱫᱟ ᱡᱮ ᱥᱟᱹᱨᱤᱜᱮ ᱟᱵᱚᱣᱟᱜ ᱱᱚᱣᱟ ᱡᱟᱦᱮᱨ ᱛᱷᱟᱱ, ᱢᱟᱹᱡᱷᱤ ᱛᱷᱟᱱ ᱥᱮ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱵᱚᱸᱜᱟᱜ ᱦᱚᱲ ᱜᱮ ᱟᱥᱚᱞ ᱥᱟᱱᱛᱟᱞ ᱡᱟᱹᱛᱤ ᱠᱟᱱᱟ ᱵᱚᱱ, ᱡᱚᱛᱚ ᱠᱷᱚᱱ ᱢᱟᱨᱮ ᱟᱹᱫᱤᱵᱟᱹᱥᱤ ᱠᱟᱱᱟ ᱵᱚᱱ᱾ ᱟᱨ ᱱᱚᱣᱟ ᱜᱮ ᱟᱵᱚᱣᱟᱜ ᱥᱚᱢᱟᱡᱽ ᱠᱟᱱᱟ᱾ ᱢᱮᱱᱠᱷᱟᱱ ᱚᱱᱟ ᱠᱚᱭ ᱵᱩᱡᱷᱟᱹᱣ ᱠᱮᱫ ᱛᱮ ᱱᱤᱛ ᱟᱭᱟᱜ ᱢᱚᱱᱮ ᱡᱤᱣᱤ ᱚᱱᱛᱚᱨ ᱛᱮᱭ ᱛᱚᱞ ᱠᱮᱴᱮᱡ ᱠᱮᱜᱼᱟ ᱡᱮ ᱵᱟᱝ, ᱤᱧ ᱫᱚ ᱥᱟᱹᱨᱤᱜᱮ ᱟᱵᱚᱣᱟᱜ ᱥᱚᱢᱟᱡᱽ ᱠᱷᱚᱱᱤᱧ ᱪᱩᱰᱟᱹᱨ ᱞᱮᱱᱟ, ᱢᱮᱱᱠᱷᱟᱱ ᱟᱵᱚᱣᱟᱜ ᱥᱚᱢᱟᱡᱽ ᱨᱮᱜᱮ ᱡᱚᱛᱚ ᱞᱮᱠᱟᱱᱟᱜ ᱵᱟᱹᱨᱯᱷᱟᱹᱭᱟᱜ ᱢᱮᱱᱟᱜᱼᱟ᱾ ᱟᱨ ᱚᱱᱟ ᱥᱮᱫ ᱛᱮ ᱛᱤᱦᱤᱧ ᱱᱩᱭ ᱫᱚ ᱟᱵᱚ ᱵᱚᱱ ᱟᱵᱚᱣᱟᱜ ᱥᱚᱢᱟᱡᱽ ᱛᱮᱵᱚᱱ ᱥᱚᱢᱟᱡᱽ ᱛᱟᱞᱟ ᱠᱮᱫᱮ ᱥᱟᱞᱟᱜ ᱡᱟᱹᱛᱤ ᱞᱮᱠᱟᱛᱮ ᱦᱚᱸ ᱵᱚᱱ ᱜᱨᱚᱦᱚᱱ ᱫᱮ ᱠᱟᱱᱟ᱾ ᱟᱨ ᱚᱱᱟᱜᱮ ᱟᱵᱚᱨᱮᱱ ᱢᱟᱹᱡᱷᱤ ᱵᱟᱵᱟ, ᱢᱟᱹᱡᱷᱤ ᱟᱭᱳ, ᱢᱟᱨᱟᱝ ᱵᱩᱨᱩ ᱴᱷᱮᱡ ᱥᱟᱹᱠᱷᱤ ᱥᱚᱵᱷᱟ ᱠᱟᱛᱮ ᱞᱚᱴᱟ ᱫᱟᱜ ᱨᱮ ᱪᱩᱯᱩᱫ ᱠᱟᱛᱮ, ᱛᱤ ᱪᱟᱰᱚ ᱠᱟᱛᱮ ᱛᱤᱦᱤᱧ ᱱᱚᱣᱟ ᱜᱮ ᱠᱤᱨᱤᱭᱟᱹ ᱠᱚᱥᱚᱢ ᱟᱵᱚ ᱵᱚᱱ ᱡᱚᱢ ᱦᱚᱪᱚᱭᱮᱫᱮ ᱠᱟᱱᱟ᱾ ᱟᱨ ᱚᱱᱟ ᱥᱮᱫ ᱛᱮ ᱡᱚᱛᱚᱣᱟᱜ ᱞᱮᱠᱟᱱᱟᱜ ᱨᱮ ᱟᱵᱚᱣᱟᱜ ᱥᱚᱢᱟᱡᱽ ᱨᱮ ᱜᱚᱲᱚᱜᱼᱟ᱾ ᱟᱫᱚ ᱚᱱᱟᱜᱮ ᱤᱧ ᱱᱟᱦᱟᱜ ᱠᱤᱨᱤᱭᱟᱹ ᱦᱟᱛᱟᱣ ᱥᱚᱯᱚᱛ ᱜᱨᱚᱦᱚᱱ ᱤᱧ ᱨᱚᱲ ᱤᱫᱤᱭᱟ, ᱟᱯᱮ ᱠᱚᱦᱚᱸ ᱤᱱᱟᱹ ᱥᱟᱞᱟᱜ ᱛᱮ ᱜᱚᱲᱚᱜ ᱛᱟᱵᱚᱱᱟ᱾ ᱡᱚᱛᱚ ᱦᱚᱲ ᱢᱟ ᱦᱟᱛ ᱡᱳᱲ ᱠᱟᱛᱮ ᱵᱚᱱ ᱡᱚᱦᱟᱨᱟ᱾ ᱟᱨ ᱤᱧ ᱱᱟᱦᱟᱜ ᱤᱧ ᱨᱚᱲ ᱤᱫᱤᱭᱟ, ᱚᱱᱟ ᱛᱟᱭᱚᱢ ᱛᱮ ᱢᱚᱱᱴᱩ ᱜᱚᱢᱠᱮ ᱟᱢᱮᱢ ᱛᱮᱞᱟ ᱨᱟᱠᱟᱵ ᱤᱫᱤ ᱛᱟᱵᱚᱱ ᱢᱟ᱾ ᱟᱫᱚ ᱥᱟᱨᱮᱡ ᱠᱚᱫᱚ ᱵᱟᱵᱚᱱ ᱛᱮᱞᱟ ᱨᱟᱠᱟᱵᱟ ᱱᱤᱛᱚᱜ ᱫᱚ, ᱛᱟᱭᱚᱢ ᱛᱮ ᱱᱟᱦᱟᱜ ᱵᱚᱱ ᱛᱮᱞᱟ ᱨᱟᱠᱟᱵᱟ᱾ ᱱᱤᱛ ᱫᱚ ᱢᱚᱱᱴᱩ ᱜᱚᱢᱠᱮᱭ ᱛᱮᱞᱟ ᱨᱟᱠᱟᱵᱟ ᱟᱨ ᱚᱱᱟ ᱥᱮᱫ ᱛᱮ ᱱᱩᱭ ᱟᱵᱚᱣᱟᱜ ᱥᱚᱢᱟᱡᱽ ᱨᱮᱵᱚᱱ ᱥᱚᱢᱟᱡᱽ ᱨᱟᱠᱟᱵ ᱤᱫᱤ᱾ ᱫᱮᱞᱟ᱾ ᱢᱟ ᱵᱚᱸᱜᱟ ᱵᱩᱨᱩ ᱠᱚ, ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ, ᱟᱯᱮ ᱥᱟᱹᱠᱷᱤ ᱥᱚᱵᱷᱟ ᱠᱟᱛᱮ, ᱤᱧ, ᱤᱧ, ᱟᱨ ᱟᱞᱮ, ᱟᱨ ᱤᱧ ᱟᱨ ᱟᱞᱮ, ᱠᱤᱨᱭᱟᱹ ᱞᱮ ᱦᱟᱛᱟᱣ ᱮᱫᱟ ᱪᱮ, ᱠᱤᱨᱭᱟᱹ ᱞᱮ ᱦᱟᱛᱟᱣ ᱮᱫᱟ ᱪᱮ, ᱟᱞᱮᱭᱟᱜ ᱡᱟᱹᱛᱤ ᱫᱷᱚᱨᱚᱢ, ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱦᱟᱥᱟ ᱵᱷᱟᱥᱟ, ᱤᱡᱽᱡᱚᱛ ᱟᱵᱟᱫᱤ, ᱤᱡᱽᱡᱚᱛ ᱟᱵᱟᱫᱤ, ᱨᱳᱡᱽᱜᱟᱨ ᱪᱟᱥᱵᱟᱥ ᱮᱢᱟᱱ, ᱨᱳᱡᱽᱜᱟᱨ ᱪᱟᱥᱵᱟᱥ ᱮᱢᱟᱱ, ᱵᱟᱧᱪᱟᱣ ᱞᱟᱹᱜᱤᱫ, ᱵᱟᱧᱪᱟᱣ ᱞᱟᱹᱜᱤᱫ, ᱤᱧ ᱢᱚᱱᱴᱩ ᱦᱮᱢᱵᱨᱚᱢ, ᱤᱧ ᱢᱚᱱᱴᱩ ᱦᱮᱢᱵᱨᱚᱢ, ᱟᱨ ᱟᱞᱮ, ᱟᱨ ᱟᱞᱮ, ᱛᱚᱱ ᱢᱚᱱ ᱫᱷᱚᱱ ᱛᱮ, ᱛᱚᱱ ᱢᱚᱱ ᱫᱷᱚᱱ ᱛᱮ, ᱜᱚᱲᱚ ᱞᱮ ᱮᱢᱚᱜᱼᱟ, ᱜᱚᱲᱚ ᱞᱮ ᱮᱢᱚᱜᱼᱟ᱾ ᱟᱯᱮ ᱟᱞᱮ, ᱟᱯᱮ ᱟᱞᱮ, ᱟᱥᱤᱨᱵᱟᱫᱽ ᱮᱢᱟ ᱞᱮᱯᱮ᱾ ᱟᱥᱤᱨᱵᱟᱫᱽ ᱮᱢᱟ ᱞᱮᱯᱮ᱾ ᱡᱮᱢᱚᱱ ᱟᱞᱮ ᱡᱮᱢᱚᱱ ᱟᱞᱮ ᱞᱟᱜᱮ ᱞᱮ ᱡᱩᱢᱤᱫᱚᱜ᱾ ᱞᱟᱜᱮ ᱞᱮ ᱡᱩᱢᱤᱫᱚᱜ᱾ ᱟᱨ ᱥᱟᱶ ᱥᱟᱞᱟᱜ ᱛᱮ ᱟᱨ ᱥᱟᱶ ᱥᱟᱞᱟᱜ ᱛᱮ ᱤᱧᱟᱹᱜ ᱜᱷᱟᱨᱚᱸᱡᱽ ᱨᱮ ᱤᱧᱟᱹᱜ ᱜᱷᱟᱨᱚᱸᱡᱽ ᱨᱮ ᱤᱧᱟᱹᱜ ᱯᱚᱨᱤᱵᱟᱨ ᱨᱮ ᱤᱧᱟᱹᱜ ᱯᱚᱨᱤᱵᱟᱨ ᱨᱮ ᱥᱟᱱᱟᱢ ᱞᱮᱠᱟᱱᱟᱜ ᱥᱟᱱᱟᱢ ᱞᱮᱠᱟᱱᱟᱜ ᱫᱩᱠ ᱦᱟᱨᱠᱮᱛ ᱠᱷᱚᱱ ᱫᱩᱠ ᱦᱟᱨᱠᱮᱛ ᱠᱷᱚᱱ ᱢᱟᱨᱟᱝ ᱵᱩᱨᱩ ᱢᱟᱨᱟᱝ ᱵᱩᱨᱩ ᱡᱟᱦᱮᱨ ᱟᱭᱳ ᱡᱟᱦᱮᱨ ᱟᱭᱳ ᱢᱚᱬᱮ ᱠᱚ ᱛᱩᱨᱩᱭ ᱠᱚ ᱢᱚᱬᱮ ᱠᱚ ᱛᱩᱨᱩᱭ ᱠᱚ ᱥᱤᱧ ᱵᱚᱸᱜᱟ ᱥᱤᱧ ᱵᱚᱸᱜᱟ ᱟᱯᱮ ᱴᱷᱮᱡ ᱤᱧ ᱟᱯᱮ ᱴᱷᱮᱡ ᱤᱧ ᱥᱟᱹᱠᱷᱤ ᱥᱚᱵᱷᱟᱜ ᱠᱟᱱᱟ᱾ ᱥᱟᱹᱠᱷᱤ ᱥᱚᱵᱷᱟᱜ ᱠᱟᱱᱟ᱾ ᱠᱤᱨᱤᱭᱟᱹᱧ ᱦᱟᱛᱟᱣᱮᱫ ᱠᱟᱱᱟ᱾ ᱠᱤᱨᱤᱭᱟᱹᱧ ᱦᱟᱛᱟᱣᱮᱫ ᱠᱟᱱᱟ᱾ ᱡᱟᱛᱮ ᱡᱟᱛᱮ ᱫᱟᱨᱟᱭ ᱠᱟᱱ ᱫᱤᱱ ᱨᱮ ᱫᱟᱨᱟᱭ ᱠᱟᱱ ᱫᱤᱱ ᱨᱮ ᱡᱚᱛᱚ ᱞᱮᱠᱟᱱᱟᱜ ᱡᱚᱛᱚ ᱞᱮᱠᱟᱱᱟᱜ ᱟᱱᱟᱴ ᱮᱴᱠᱮᱴᱚᱬᱮ ᱠᱷᱚᱱ ᱟᱱᱟᱴ ᱮᱴᱠᱮᱴᱚᱬᱮ ᱠᱷᱚᱱ ᱤᱧ ᱯᱮ ᱵᱟᱹᱨᱯᱷᱟᱹᱭᱤᱧᱟ᱾ ᱤᱧ ᱯᱮ ᱵᱟᱹᱨᱯᱷᱟᱹᱭᱤᱧᱟ᱾ ᱱᱚᱣᱟ ᱟᱯᱮ ᱴᱷᱮᱡ ᱱᱚᱣᱟ ᱟᱯᱮ ᱴᱷᱮᱱ ᱟᱥ ᱟᱨ ᱯᱟᱹᱛᱭᱟᱹᱣ ᱟᱥ ᱟᱨ ᱯᱟᱹᱛᱭᱟᱹᱣ ᱫᱚᱦᱚᱭ ᱛᱩᱞᱩᱡ ᱫᱚᱦᱚᱭ ᱛᱩᱞᱩᱡ ᱛᱤᱦᱤᱧ ᱤᱧ ᱛᱤᱦᱤᱧ ᱤᱧ ᱤᱧᱟᱹᱜ ᱡᱟᱱᱟᱢ ᱫᱷᱚᱨᱚᱢ ᱤᱧᱟᱹᱜ ᱡᱟᱱᱟᱢ ᱫᱷᱚᱨᱚᱢ ᱥᱟᱨᱱᱟ ᱫᱷᱚᱨᱚᱢ ᱛᱮ ᱥᱟᱨᱱᱟ ᱫᱷᱚᱨᱚᱢ ᱛᱮ ᱟᱹᱰᱤ ᱠᱩᱥᱤ ᱨᱟᱹᱥᱠᱟᱹ ᱛᱮ ᱟᱹᱰᱤ ᱠᱩᱥᱤ ᱨᱟᱹᱥᱠᱟᱹ ᱛᱮ ᱟᱸᱜᱚᱪᱮᱫ ᱠᱟᱱᱟ᱾ ᱟᱸᱜᱚᱪᱮᱫ ᱠᱟᱱᱟ᱾ ᱟᱨ ᱥᱟᱞᱟᱜ ᱛᱮ ᱟᱨ ᱥᱟᱞᱟᱜ ᱛᱮ ᱱᱚᱣᱟ ᱨᱮ ᱱᱚᱣᱟ ᱨᱮ ᱥᱟᱱᱟᱢ ᱠᱚᱣᱟᱜ ᱜᱚᱲᱚ ᱥᱮᱫ ᱛᱮ ᱥᱟᱱᱟᱢ ᱠᱚᱣᱟᱜ ᱜᱚᱲᱚ ᱥᱮᱫ ᱛᱮ ᱟᱞᱮ ᱡᱟᱛᱮ ᱞᱮ ᱟᱞᱮ ᱡᱟᱛᱮ ᱞᱮ ᱡᱤᱛᱠᱟᱹᱨ ᱫᱟᱲᱮᱭᱟᱜ ᱢᱟ᱾ ᱡᱤᱛᱠᱟᱹᱨ ᱫᱟᱲᱮᱭᱟᱜ ᱢᱟ᱾ ᱱᱚᱣᱟ ᱜᱮ ᱱᱚᱣᱟ ᱜᱮ ᱛᱤᱦᱤᱧ ᱛᱤᱦᱤᱧ ᱞᱚᱴᱟ ᱫᱟᱜ ᱞᱚᱴᱟ ᱫᱟᱜ ᱩᱞ ᱰᱷᱟᱹᱨᱣᱟᱹ ᱩᱞ ᱰᱷᱟᱹᱨᱣᱟᱹ ᱥᱟᱹᱠᱷᱤ ᱠᱟᱛᱮ ᱥᱟᱹᱠᱷᱤ ᱠᱟᱛᱮ ᱠᱤᱨᱤᱭᱟᱹ ᱥᱚᱯᱚᱛᱤᱧ ᱠᱤᱨᱤᱭᱟᱹ ᱥᱚᱯᱚᱛᱤᱧ ᱟᱸᱜᱚᱪᱮᱫ ᱠᱟᱱᱟ᱾ ᱟᱸᱜᱚᱪᱮᱫ ᱠᱟᱱᱟ᱾ ᱡᱚᱦᱟᱨ᱾ ᱡᱚᱦᱟᱨ᱾ ᱴᱷᱤᱠ ᱜᱮᱭᱟ, ᱢᱟ ᱚᱱᱟ ᱯᱮ ᱫᱚᱢ ᱴᱷᱤᱠ ᱠᱮᱫᱟ᱾ ᱞᱟᱛᱟᱨ ᱧᱚᱜ ᱨᱮ᱾ ᱤᱱᱟᱹ ᱛᱟᱭᱱᱚᱢ ᱚᱱᱟᱴᱟᱜ ᱥᱤᱸᱫᱩᱨ᱾